ᱢᱟᱥᱮ ᱢᱟᱥᱮ, ᱦᱟᱱᱟ ᱱᱚᱣᱟ ᱠᱟᱹᱢᱤ ᱧᱮᱞ ᱠᱟᱛᱮ ᱪᱮᱫ ᱞᱮᱠᱟᱢ ᱵᱩᱡᱷᱟᱹᱣᱟ? ᱟᱹᱰᱤ ᱦᱟᱦᱟᱲᱟ ᱜᱮ ᱵᱟᱥᱮ? ᱟᱨ ᱥᱟᱶᱛᱟ ᱨᱮᱱᱟᱜ ᱵᱟᱹᱲᱤᱡ ᱪᱤᱛᱟᱹᱨ ᱧᱮᱞ ᱠᱟᱛᱮ ᱟᱹᱲᱤᱥ ᱢᱟ ᱵᱩᱡᱷᱟᱹᱜ ᱜᱮᱭᱟ, ᱢᱮᱱᱠᱷᱟᱱ ᱚᱱᱟ ᱠᱷᱚᱱ ᱦᱚᱸ ᱡᱟᱹᱥᱛᱤ ᱵᱟᱹᱲᱤᱡ ᱵᱩᱡᱷᱟᱹᱜᱼᱟ ᱡᱚᱠᱷᱚᱱ ᱟᱯᱱᱟᱨ ᱞᱮᱠᱟᱱ ᱢᱤᱫ ᱦᱚᱲ ᱠᱷᱟᱹᱞᱤ ᱯᱚᱠᱮᱴ ᱨᱮᱭ ᱛᱟᱦᱮᱱᱟ᱾ ᱪᱮᱫ ᱮᱢ ᱪᱤᱠᱟᱹᱭᱟ? ᱠᱟᱹᱢᱤ ᱢᱟ ᱦᱩᱭᱩᱜ ᱜᱮᱭᱟ᱾ ᱛᱚᱵᱮ ᱵᱚᱭᱦᱟ, ᱠᱩᱠᱢᱩ ᱫᱚᱧ ᱧᱮᱞ ᱜᱮᱭᱟ ᱯᱚᱠᱮᱴ ᱯᱮᱨᱮᱡ ᱠᱟᱹᱣᱰᱤ ᱫᱚᱦᱚ ᱨᱮᱱᱟᱜ᱾ ᱟᱨ ᱚᱱᱟ ᱠᱷᱟᱹᱛᱤᱨ ᱵᱚᱛᱚᱨ ᱥᱟᱦᱟ ᱠᱟᱛᱮ, ᱫᱟᱲᱮ ᱫᱚᱦᱚ ᱠᱟᱛᱮ ᱠᱟᱹᱢᱤ ᱨᱮ ᱞᱟᱜᱟᱣ ᱟᱠᱟ ᱢᱤᱱᱟᱹᱧᱟ᱾ ᱵᱟᱥ, ᱟᱯᱮ ᱠᱚᱣᱟᱜ ᱥᱟᱯᱳᱨᱴ ᱛᱟᱞᱟᱛᱮ ᱠᱩᱠᱢᱩ ᱫᱚ ᱯᱟᱞᱮᱱ ᱯᱩᱨᱟᱹᱜ ᱜᱮᱭᱟ ᱢᱤᱫ ᱫᱤᱱ ᱵᱟᱝ ᱢᱤᱫ ᱫᱤᱱ᱾ ᱛᱚᱵᱮ ᱥᱩᱵᱩᱫᱤᱭᱟᱹ ᱢᱚᱱᱟᱱ ᱜᱟᱛᱮ ᱠᱚ, ᱱᱚᱣᱟ ᱦᱩᱰᱤᱧ ᱪᱮᱱᱮᱞ ᱫᱚ ᱥᱟᱵᱥᱠᱨᱟᱭᱤᱵ ᱫᱚᱦᱚ ᱞᱟᱹᱜᱤᱫ ᱟᱨᱫᱟᱥ ᱤᱧ ᱫᱚᱦᱚ ᱠᱮᱫᱟ᱾ ᱢᱟ ᱛᱚᱵᱮ, ᱡᱚᱦᱟᱨ᱾